ᱟᱨ ᱧᱮᱞ ᱢᱮ ᱥᱳᱱᱟ, ᱧᱮᱞ ᱢᱮ, ᱟᱢ ᱱᱚᱝᱠᱟ ᱤᱨᱤᱞ ᱠᱩᱲᱤ ᱠᱚ ᱞᱟᱹᱜᱤᱫ ᱠᱤᱨᱤᱧ ᱟᱠᱟᱫ ᱛᱤᱥ ᱦᱚᱸ? ᱧᱮᱞ ᱢᱮ, ᱧᱮᱞ ᱢᱮ᱾ ᱟᱡ ᱨᱮᱱ ᱤᱨᱤᱞ ᱠᱩᱲᱤ ᱠᱟᱱᱟ᱾ ᱦᱳᱭ, ᱦᱩᱰᱤᱧ ᱦᱩᱰᱤᱧ ᱤᱨᱤᱞ ᱠᱩᱲᱤ ᱠᱚ ᱞᱟᱹᱜᱤᱫ᱾ ᱠᱩᱲᱤ ᱫᱚ ᱵᱟᱝ᱾ ᱛᱟᱦᱞᱮ ᱪᱮᱫ? ᱛᱟᱦᱞᱮ ᱪᱮᱫ? ᱛᱚ ᱦᱳᱭ, ᱱᱤᱛᱚᱜ ᱫᱚ ᱵᱟᱡᱟᱜ ᱠᱟᱱᱟ ᱥᱤᱸᱜᱟᱹᱲ ᱵᱮᱲᱟ, ᱟᱨ ᱵᱷᱟᱹᱵᱤ ᱠᱮᱜᱼᱟ ᱞᱮ ᱨᱩᱢ ᱨᱮ ᱡᱚᱢ ᱵᱟᱲᱟ ᱠᱟᱛᱮ ᱟᱨ ᱪᱮᱫ ᱪᱤᱠᱟᱹᱭᱟᱞᱮ, ᱪᱮᱫ ᱪᱤᱠᱟᱹᱭᱟᱞᱮ, ᱚᱱᱟ ᱠᱷᱟᱹᱛᱤᱨ ᱵᱷᱟᱹᱵᱤ ᱠᱮᱜᱼᱟ ᱞᱮ ᱠᱟᱹᱴᱤᱡ ᱪᱩᱞᱩᱝ ᱟᱨ ᱢᱤᱫ ᱡᱟᱭᱜᱟ ᱫᱟᱬᱟᱱ ᱚᱰᱚᱠ ᱟᱠᱟᱱᱟᱞᱮ ᱱᱟᱦᱟᱜ᱾ ᱟᱨ ᱩᱱᱠᱩ ᱫᱚ ᱥᱚᱦᱟᱜᱤ ᱛᱟᱠᱚ ᱫᱚ ᱡᱷᱚᱛᱚ ᱞᱟᱦᱟ ᱦᱩᱭ ᱟᱠᱟᱱᱟ ᱠᱚ, ᱟᱞᱮ ᱜᱮ, ᱤᱧ ᱜᱮ ᱠᱟᱹᱴᱤᱡ ᱪᱩᱞᱩᱝ ᱰᱮᱨᱤ ᱠᱟᱹᱱᱟᱹᱧ᱾ ᱥᱮᱴᱮᱨ ᱥᱮᱴᱮᱨ ᱛᱮ ᱦᱚᱨ ᱛᱮ ᱥᱮᱴᱮᱨ ᱦᱩᱭᱱᱟᱹᱧ, ᱟᱨ ᱦᱚᱲ ᱫᱚ ᱧᱮᱞ ᱫᱟᱲᱮᱭᱟᱜ ᱯᱮ ᱯᱩᱨᱟᱹ ᱫᱚᱢᱮ ᱵᱷᱤᱲ ᱜᱮᱭᱟ᱾ ᱦᱮᱡ ᱢᱟ ᱦᱮᱡ ᱮᱱᱟᱹᱧ, ᱚᱠᱚᱭ ᱦᱚᱸ ᱵᱟᱹᱪᱩᱜ ᱠᱚᱣᱟ, ᱯᱷᱳᱱᱮᱫ ᱠᱚᱣᱟᱹᱧ ᱚᱠᱚᱭ ᱦᱚᱸ ᱵᱟᱠᱚ ᱩᱴᱷᱟᱹᱣᱮᱫᱼᱟ ᱠᱚ᱾ ᱛᱚ ᱤᱧ ᱚᱱᱟᱜᱮ ᱠᱟᱹᱴᱤᱡ ᱪᱩᱞᱩᱝ ᱠᱚᱱᱯᱷᱤᱭᱩᱡᱽ ᱨᱮ ᱢᱮᱱᱟᱹᱧᱟ, ᱚᱠᱟ ᱪᱟᱵᱟᱭᱮᱱᱟ ᱠᱚ᱾ ᱛᱚ ᱤᱧ ᱵᱷᱟᱹᱵᱤᱭᱮᱫ ᱛᱟᱦᱮᱱᱟᱹᱧ ᱫᱟᱬᱟᱱᱤᱧ ᱮᱠᱞᱟ, ᱠᱤᱱᱛᱩ ᱱᱚᱝᱠᱟ ᱮᱠᱞᱟ ᱦᱚᱪᱚᱧᱟ ᱠᱚ ᱞᱮᱠᱟ ᱵᱟᱝ ᱵᱟᱰᱟᱭ ᱞᱤᱧ᱾ ᱦᱟᱯᱮ ᱩᱱᱠᱩ ᱜᱮ ᱠᱟᱹᱴᱤᱡ ᱪᱩᱞᱩᱝ ᱯᱟᱸᱡᱟ ᱵᱟᱲᱟ ᱞᱮᱜᱮ ᱠᱚᱧ, ᱵᱟᱠᱷᱟᱱ ᱮᱠᱞᱟ ᱢᱟ ᱵᱳᱨᱤᱝ ᱪᱟᱵᱟᱜ ᱫᱩᱧ ᱦᱟᱸᱜ᱾ ᱛᱚ ᱦᱳᱭ, ᱟᱨ ᱱᱚᱣᱟ ᱫᱷᱟᱨᱮ ᱢᱟᱨᱠᱮᱴ ᱵᱟᱹᱭᱥᱟᱹᱜ ᱜᱮᱭᱟ, ᱠᱤᱱᱛᱩ ᱱᱚᱣᱟ ᱫᱷᱟᱨᱮ ᱛᱮᱦᱮᱧ ᱢᱟᱨᱠᱮᱴ ᱵᱟᱝ ᱵᱟᱹᱭᱥᱟᱹᱣ ᱠᱟᱱᱟ, ᱡᱷᱚᱛᱚ ᱵᱚᱱᱫ ᱜᱮᱭᱟ᱾ ᱤᱧ ᱦᱚᱸ ᱵᱟᱝ ᱵᱩᱡᱽ ᱫᱟᱲᱮᱭᱟᱜ ᱠᱟᱹᱱᱟᱹᱧ ᱪᱮᱫᱟᱜ ᱢᱟᱨᱠᱮᱴ ᱵᱟᱹᱭᱥᱟᱹᱣ, ᱢᱟᱱᱮ ᱵᱚᱱᱫ ᱜᱮᱭᱟ᱾ ᱤᱧ ᱫᱚ ᱵᱷᱟᱹᱵᱤᱭᱮᱫ ᱛᱟᱦᱮᱱᱟᱹᱧ ᱢᱟᱨᱠᱮᱴ ᱠᱷᱩᱞᱟᱹᱣ ᱠᱚᱜᱼᱟ ᱛᱚ ᱪᱮᱫ ᱠᱚ ᱠᱤᱨᱤᱧ ᱵᱟᱲᱟ ᱠᱮᱭᱟᱞᱮ, ᱟᱨ ᱢᱟᱨᱠᱮᱴ ᱢᱟ ᱵᱚᱱᱫ ᱜᱮᱭᱟ᱾ ᱛᱚ ᱫᱮᱠᱷᱤ ᱠᱟᱹᱴᱤᱡ ᱪᱩᱞᱩᱝ ᱵᱤᱪ ᱨᱮᱱᱟᱜ ᱱᱟᱡᱟᱨᱟ, ᱟᱨ ᱧᱮᱞ ᱫᱟᱲᱮᱭᱟᱜᱼᱟ ᱯᱮ ᱪᱮᱫᱠᱟ ᱰᱷᱮᱣ ᱦᱩᱭᱩᱜ ᱠᱟᱱᱟ᱾ ᱛᱚ ᱞᱟᱦᱟ ᱵᱷᱤᱰᱤᱭᱳ ᱨᱮᱱᱟᱜ ᱧᱮᱞᱟ ᱯᱮ, ᱱᱚᱣᱟ ᱵᱷᱤᱰᱤᱭᱳ ᱨᱮᱫᱚ ᱱᱟᱦᱟᱜ ᱵᱟᱝᱟ, ᱱᱚᱣᱟ ᱵᱷᱤᱰᱤᱭᱳ ᱫᱚ ᱱᱟᱦᱟᱜ ᱛᱮᱦᱮᱧ ᱜᱮ ᱱᱟᱦᱟᱜ ᱢᱩᱪᱟᱹᱫ ᱦᱩᱭᱩᱜᱼᱟ᱾ ᱱᱮᱠᱥᱴ ᱵᱞᱚᱜ ᱨᱮ ᱱᱟᱦᱟᱜ ᱧᱮᱞᱟ ᱯᱮ ᱪᱮᱫᱠᱟ ᱛᱩᱯᱩᱱ ᱠᱟᱱᱟᱞᱮ ᱟᱨ ᱮᱱᱡᱚᱭᱮᱫᱼᱟ ᱞᱮ, ᱚᱱᱟ ᱤᱧ ᱦᱚᱸ ᱵᱟᱝ ᱵᱟᱰᱟᱭᱟᱹᱧ, ᱟᱹᱰᱤ ᱫᱤᱱ ᱯᱚᱨᱮ ᱫᱚᱨᱭᱟ ᱨᱮᱱᱟᱜ ᱛᱩᱯᱩᱱ ᱞᱟᱹᱜᱤᱫ᱾ ᱟᱨ ᱦᱳᱭ ᱪᱚᱞᱚ ᱫᱮᱠᱷᱤ ᱠᱟᱹᱴᱤᱡ ᱠᱟᱹᱴᱤᱡ ᱧᱮᱞ ᱞᱮᱜᱤᱧ ᱟᱨ ᱩᱱᱠᱩ ᱯᱟᱸᱡᱟ ᱧᱟᱢ ᱞᱮᱜᱮ ᱵᱚᱱ, ᱛᱟᱨᱯᱚᱨ ᱨᱚᱯᱚᱲ ᱠᱟᱱᱟ ᱵᱚᱱ ᱪᱚᱞᱚ ᱱᱟᱦᱟᱜ᱾ ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ ᱯᱮ᱾ ᱛᱚ ᱯᱷᱟᱭᱱᱟᱞᱤ ᱟᱹᱰᱤ ᱠᱚᱥᱴᱚ ᱛᱮ, ᱵᱟᱹᱲᱤ ᱠᱚᱥᱴᱚ ᱛᱮ ᱧᱟᱢ ᱟᱠᱟᱫᱮᱭᱟᱞᱤᱧ᱾ ᱧᱮᱞ ᱞᱮᱭᱟ ᱯᱮ ᱥᱮ ᱵᱟᱝᱟ, ᱟᱫ ᱞᱮᱭᱟ ᱞᱮ᱾ ᱛᱚ ᱱᱚᱜᱼᱚᱭ ᱟᱫ ᱦᱚᱪᱚ ᱞᱮᱫᱮᱭᱟᱞᱮ᱾ ᱦᱮᱸ᱾ ᱛᱚ ᱱᱤᱛᱚᱜ ᱠᱟᱹᱴᱤᱡ ᱪᱩᱞᱩᱝ ᱢᱟᱨᱠᱮᱴ ᱥᱮᱫ ᱦᱮᱡ ᱠᱟᱱᱟᱞᱮ, ᱛᱤᱠᱤᱱ, ᱢᱟᱱᱮ ᱥᱤᱸᱜᱟᱹᱲ ᱵᱮᱲᱟ᱾ ᱱᱤᱛᱚᱜ ᱥᱚᱯᱤᱝ ᱞᱟᱹᱜᱤᱫ ᱧᱮᱞ ᱞᱮᱜᱮ ᱞᱮ ᱪᱮᱫ ᱠᱚ ᱠᱩᱥᱤ ᱵᱩᱡᱷᱟᱹᱣ ᱞᱮᱠᱷᱟᱱ ᱦᱟᱛᱟᱭᱟᱞᱮ, ᱵᱟᱝᱠᱷᱟᱱ ᱫᱚ ᱵᱟᱝᱟ᱾ ᱟᱨ ᱡᱟ ᱨᱮᱴ ᱠᱚ ᱞᱟᱹᱭᱮᱫᱼᱟ ᱠᱚ, ᱢᱟᱱᱮ ᱦᱟᱛᱟᱣ ᱥᱟᱱᱟᱜ ᱠᱟᱱᱟ, ᱠᱤᱱᱛᱩ ᱨᱮᱴ ᱠᱚ ᱢᱟᱱᱮ ᱵᱟᱝ ᱯᱚᱥᱟᱜ ᱠᱟᱱᱟ᱾ ᱛᱚ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱪᱚᱨᱚᱠ ᱡᱚᱛᱚ ᱡᱤᱱᱤᱥ ᱠᱚ ᱢᱮᱱᱟᱜᱼᱟ᱾ ᱟᱥᱛᱮ ᱟᱥᱛᱮ ᱪᱟᱞᱟᱜ ᱤᱧ ᱢᱟᱥᱮ, ᱱᱚᱰᱮ ᱢᱟ ᱵᱟᱝ ᱫᱮᱠᱷᱤ ᱛᱚ ᱥᱮ᱾ তুই একটা নেবে। ᱦᱚᱞᱟ ᱫᱚ ᱦᱮᱡ ᱞᱮᱱᱟᱞᱮ, ᱦᱚᱞᱟ ᱫᱚ ᱦᱟᱱᱛᱮ ᱨᱮ ᱡᱩᱭᱮᱞᱟᱨᱤ ᱴᱟᱭᱤᱯ ᱠᱚ ᱡᱤᱱᱤᱥ ᱠᱚ ᱦᱟᱛᱟᱣ ᱞᱮᱜᱼᱟ ᱞᱮ᱾ ᱛᱚ ᱛᱮᱦᱮᱧ ᱫᱚ ᱠᱟᱹᱴᱤᱡ ᱪᱩᱞᱩᱝ ᱵᱷᱤᱛᱤᱨ ᱥᱮᱱ ᱦᱮᱡ ᱠᱟᱱᱟᱞᱮ, ᱫᱚᱛᱚ ᱢᱚᱛᱚ ᱠᱚ ᱧᱮᱞ ᱞᱟᱹᱜᱤᱫ, ᱡᱩᱫᱤ ᱠᱩᱥᱤᱜ ᱠᱷᱟᱱ᱾ ᱫᱚᱛᱚ ᱮᱨᱤᱭᱟ ᱠᱚᱨᱮ ᱦᱮᱡ ᱠᱟᱱᱟᱞᱮ, ᱠᱟᱹᱴᱤᱡ ᱧᱮᱞ ᱞᱮᱜᱮ ᱞᱮ ᱪᱮᱠᱟ ᱧᱟᱢᱚᱜ ᱠᱟᱱᱟ᱾ ᱚᱠᱟᱭᱮᱱᱟ ᱯᱮ? ଭାଇ, ବିଚ୍ ସାର୍ଟ ଗୁଡ଼ା କେତେ ଲେଖା? ସାଇଜ୍ କଣ ନେବେ? ସାଇଜ୍ ଏଇ ଆମେ ଏଇ। पूरा घेर भी बड़ा आएगा और ᱪᱮᱫ ᱢᱟᱢᱟ, ᱚᱠᱟᱴᱟᱜ? ᱢᱟᱱᱮ ᱠᱩᱥᱤ ᱠᱟᱱᱟᱭ᱾ ᱱᱚᱣᱟᱴᱟᱜ? ᱟᱡ ᱵᱩᱫᱷᱤ ᱫᱮᱠᱷᱟᱣᱟᱭ ᱠᱟᱱᱟ᱾ ᱢᱟᱢᱟ, ᱱᱚᱣᱟ ᱦᱟᱛᱟᱭᱟᱢ? ᱦᱳᱭ, ᱦᱳᱭ᱾ ᱵᱟᱵᱟ ᱨᱮ, ᱳ ᱢᱟ᱾ ᱦᱟᱱᱮ ᱥᱟᱵ ᱟᱠᱟᱭ᱾ ᱱᱚᱣᱟ ᱫᱚ ᱵᱟᱝ ᱦᱩᱭᱩᱜ ᱛᱟᱢᱟ᱾ ᱚᱱᱠᱟ ᱫᱚ ᱟᱞᱚᱢ ᱜᱚᱦᱚᱲᱟ, ᱵᱟᱝ ᱦᱩᱭᱩᱜᱼᱟ᱾ ᱵᱟᱵᱟ, ᱧᱮᱞᱮ ᱯᱮ ᱛᱚ ᱪᱮᱠᱟ ᱦᱟᱛᱟᱭ ᱢᱟᱱᱮ ᱦᱟᱛᱟᱭ᱾ ᱦᱟᱱᱮ ᱥᱟᱵ ᱟᱠᱟᱭ᱾ ᱧᱮᱞ ᱢᱮ ᱢᱟ, ᱪᱮᱫ ᱥᱟᱵ ᱟᱠᱟᱭ᱾ ᱟᱨ ᱟᱞᱮᱭᱟᱜ ᱱᱚᱰᱮ ᱯᱮᱠᱤᱝ ᱪᱟᱹᱞᱩᱜ ᱠᱟᱱ ᱛᱟᱞᱮᱭᱟ᱾ ᱵᱟᱯ ᱨᱮ ᱵᱟᱯ, ᱛᱤᱱᱟᱹᱜ ᱜᱟᱱ ᱩᱴᱷᱟᱹᱣ ᱠᱟᱜ ᱞᱮ ᱱᱟᱦᱟᱜ᱾ ᱯᱚᱨᱮᱛᱮ ᱢᱤᱫᱴᱮᱱ ᱢᱤᱫᱴᱟᱝ ᱫᱮᱠᱷᱟᱭ ᱯᱮᱭᱟᱞᱮ ᱱᱟᱦᱟᱜ᱾ ᱟᱨ ᱱᱚᱜᱼᱚᱭ ᱢᱟᱨᱠᱮᱴᱤᱝ ᱯᱩᱨᱟᱹ ᱜᱟᱛᱟ ᱜᱟᱛᱟ ᱠᱟᱛᱮ ᱠᱚᱨᱟᱣ ᱟᱠᱟᱫ ᱠᱚ, ᱯᱩᱨᱟᱹ ᱧᱮᱞᱮᱜᱼᱟ ᱯᱮ᱾ ᱟᱨ ᱤᱧ ᱫᱚ ᱥᱟᱵ ᱦᱚᱲ᱾ ᱛᱚ ᱢᱟᱨᱠᱮᱴᱤᱝ ᱠᱚ ᱪᱟᱵᱟ ᱵᱟᱲᱟ ᱠᱟᱛᱮ ᱠᱟᱹᱴᱤᱡ ᱪᱩᱞᱩᱝ ᱱᱚᱣᱟ ᱮᱱᱡᱚᱭᱮᱫᱼᱟ ᱞᱮ, ᱠᱟᱹᱴᱤᱡ ᱪᱩᱞᱩᱝ ᱨᱟᱹᱥᱠᱟᱹ ᱵᱩᱡᱷᱟᱹᱣᱮᱫᱼᱟ ᱞᱮ᱾ ᱟᱹᱰᱤ ᱫᱤᱱ ᱠᱷᱚᱱ ᱱᱩᱠᱩ ᱦᱚᱸ ᱫᱚᱨᱭᱟ ᱠᱚ ᱵᱟᱠᱚ ᱧᱮᱞ ᱟᱠᱟᱫ, ᱧᱮᱞ ᱫᱚ ᱧᱮᱞ ᱟᱠᱟᱫ ᱠᱚ, ᱠᱤᱱᱛᱩ ᱟᱞᱮ ᱞᱮᱠᱟ ᱫᱚ ᱵᱟᱝᱟ, ᱡᱮᱦᱮᱛᱩ ᱟᱞᱮ ᱱᱚᱣᱟ ᱫᱚ ᱨᱮᱜᱩᱞᱟᱨ ᱦᱚᱲ ᱠᱟᱱᱟᱞᱮ᱾ ᱛᱚ ᱟᱨ ᱱᱚᱰᱮ ᱢᱟ ᱤᱱᱟᱹ ᱥᱮᱬᱟ ᱥᱮᱬᱟ ᱰᱷᱮᱣ ᱡᱮ, ᱢᱟᱱᱮ ᱩᱱᱠᱩ ᱦᱚᱸ ᱟᱨᱚ ᱨᱟᱹᱥᱠᱟᱹᱜ ᱠᱟᱱᱟ ᱠᱚ᱾ ᱟᱨ ᱱᱮᱠᱥᱴ ᱵᱷᱤᱰᱤᱭᱳ ᱨᱮ ᱱᱟᱦᱟᱜ, ᱱᱮᱠᱥᱴ ᱵᱞᱚᱜ ᱨᱮ ᱱᱟᱦᱟᱜ ᱱᱤᱦᱟᱹᱛ ᱧᱮᱞᱟᱯᱮ ᱱᱟᱦᱟᱜ ᱡᱮ ᱪᱮᱫᱠᱟ ᱛᱩᱯᱩᱱ ᱠᱟᱱᱟᱞᱮ, ᱚᱱᱟ ᱨᱮᱠᱚᱨᱰ ᱦᱩᱭᱩᱜᱼᱟ ᱞᱮ ᱥᱮ ᱵᱟᱝᱟ, ᱚᱱᱟ ᱫᱚ ᱤᱢᱯᱚᱨᱴᱮᱱᱴ ᱠᱟᱱᱟ᱾ ᱪᱮᱫᱟᱜ ᱟᱞᱮ ᱢᱟ ᱨᱟᱹᱥᱠᱟᱹ ᱨᱮ ᱡᱚᱛᱚ ᱦᱚᱲ ᱵᱚᱞᱚ ᱠᱚᱜᱼᱟ ᱞᱮ ᱱᱟᱦᱟᱜ᱾ ᱛᱚ ᱚᱱᱟ ᱫᱚ ᱱᱟᱦᱟᱜ ᱧᱮᱞ ᱞᱮ ᱱᱮᱠᱥᱴ ᱵᱞᱚᱜ ᱨᱮ ᱵᱟᱲᱟᱭ ᱧᱟᱢᱚᱜᱼᱟ, ᱟᱞᱮ ᱦᱚᱸ ᱵᱟᱞᱮ ᱵᱟᱲᱟᱭᱟᱞᱮ᱾ ᱡᱚᱛᱚ ᱦᱚᱲ ᱛᱩᱯᱩ ᱢᱩᱰ ᱨᱮ ᱢᱮᱱᱟᱜᱼᱟ, 2 ᱫᱤᱱ ᱠᱷᱚᱱ ᱟᱹᱣᱨᱤ ᱛᱩᱯᱩᱱᱟᱞᱮ ᱱᱤᱛ ᱫᱷᱟᱹᱵᱤᱡ᱾ ᱛᱚ ᱫᱮᱠᱷᱟ ᱡᱟᱣ, ᱛᱚ ᱱᱤᱛᱚᱜ ᱠᱟᱹᱴᱤᱡ ᱪᱩᱞᱩᱝ ᱮᱱᱡᱚᱭ ᱵᱟᱲᱟ ᱠᱟᱛᱮ ᱱᱤᱛᱚᱜ ᱱᱟᱦᱟᱜ ᱨᱩᱣᱟᱹᱲ ᱯᱟᱞᱟ᱾ ᱡᱟᱹᱥᱛᱤ ᱟᱹᱰᱤ ᱜᱟᱱ ᱜᱷᱟᱹᱲᱤ ᱦᱩᱭᱱᱟ, ᱛᱮᱦᱮᱧ ᱫᱚ ᱟᱹᱰᱤ ᱜᱷᱟᱹᱲᱤ ᱦᱩᱭᱱᱟ᱾ ᱛᱚ ᱵᱟᱞᱮ ᱰᱮᱨᱤᱭᱟᱞᱮ, ᱦᱟᱱᱛᱮ ᱦᱚᱸ ᱦᱳᱴᱮᱞ ᱨᱮᱱᱟᱜ ᱢᱟᱱᱮ ᱵᱚᱱᱫᱚᱜᱼᱟ ᱱᱟᱦᱟᱜ᱾ ᱛᱚ ᱦᱟᱯᱮ ᱠᱟᱹᱴᱤᱡ ᱪᱩᱞᱩᱝ ᱮᱱᱡᱚᱭ ᱵᱟᱲᱟ ᱠᱟᱛᱮ ᱪᱚᱞᱚ ᱨᱚᱯᱚᱲ ᱠᱟᱛᱮ, ᱨᱩᱣᱟᱹᱲ ᱠᱟᱛᱮ ᱨᱚᱯᱚᱲᱟ ᱵᱚᱱ᱾ ᱛᱚ ᱱᱚᱜᱼᱚᱭ ᱱᱤᱛᱚᱜ ᱨᱩᱢ ᱛᱮ ᱥᱮᱴᱮᱨ ᱦᱩᱭ ᱠᱟᱱᱟᱞᱮ ᱟᱨ ᱱᱩᱠᱩ ᱡᱷᱚᱛᱚ ᱯᱷᱨᱮᱥ ᱦᱩᱭ ᱪᱟᱵᱟ ᱠᱟᱱᱟ ᱠᱚ, ᱤᱧ ᱜᱮ ᱟᱹᱣᱨᱤ ᱯᱷᱨᱮᱥᱚᱜ ᱟᱹᱧ᱾ ᱤᱧᱟᱹᱜ ᱫᱚ ᱚᱱᱠᱟ ᱜᱮ ᱮᱠᱷᱚᱱᱳ ᱜᱮᱴᱟᱯ ᱢᱮᱱᱟᱜ ᱜᱮᱭᱟ, ᱪᱮᱧᱡᱽ ᱟᱹᱣᱨᱤ ᱪᱮᱧᱡᱽ ᱟᱹᱧ᱾ ᱱᱚᱜᱼᱚᱭ ᱡᱷᱚᱛᱚ ᱦᱚᱲ ᱠᱚ ᱢᱮᱱᱟᱜ ᱠᱚᱣᱟ ᱱᱚᱰᱮ ᱜᱮ᱾ ᱟᱨ ᱵᱤᱴᱤᱭᱟᱜ ᱧᱮᱞ ᱛᱟᱵᱚᱱ ᱯᱮ ᱨᱟᱹᱥᱠᱟᱹ᱾ ᱳ ᱢᱟᱭ ᱜᱚᱰ, ᱵᱤᱴᱤ ᱞᱟᱹᱜᱤᱫ ᱪᱮᱫ ᱠᱚ ᱠᱤᱨᱤᱧ ᱠᱟᱫᱮᱭᱟ ᱯᱮ? ᱪᱮᱫ ᱦᱚᱸ ᱵᱟᱠᱚ ᱠᱤᱨᱤᱧ ᱠᱟᱫᱮᱭᱟ ᱠᱚ ᱵᱤᱴᱤ ᱫᱚ᱾ ᱫᱮᱠᱷᱤ, ᱱᱚᱣᱟ ᱪᱮᱫ ᱠᱟᱱᱟ? ᱵᱤᱴᱤ ᱵᱟᱠᱷᱨᱟ᱾ ᱪᱮᱫ ᱠᱟᱱᱟ ᱵᱤᱴᱤ ᱵᱟᱠᱷᱨᱟ? Pencil box. Pencil box ᱦᱟᱛᱟᱣ ᱫᱚ ᱪᱤᱠᱟᱹᱭᱟ? ᱯᱮᱱᱥᱤᱞ ᱫᱚᱦᱚ᱾ ᱟᱪᱪᱷᱟ, ᱪᱮᱫ ᱪᱮᱫ ᱦᱟᱛᱟᱣ ᱠᱟᱱ ᱯᱷᱟᱴᱟᱯᱷᱟᱴ ᱫᱮᱠᱷᱟᱭ ᱢᱮ᱾ ᱚᱞᱚᱜᱼᱟ? ᱢᱟᱢᱟ, ᱚᱞᱚᱜᱼᱟ? ᱪᱷᱟᱹᱭ᱾ ᱚᱱᱟ ᱫᱚ ᱦᱩᱭᱩᱜ ᱠᱟᱱᱟ ᱟᱢᱤᱡ ᱢᱤᱫᱴᱟᱝ, ᱪᱮᱫ ᱦᱩᱭᱩᱜᱼᱟ? ᱪᱮᱫ ᱦᱩᱭᱩᱜᱼᱟ ᱤᱧ ᱦᱚᱸ ᱵᱟᱝ ᱵᱟᱰᱟᱭ᱾ ᱪᱚᱞᱚ ᱫᱮᱠᱷᱤ᱾ ᱱᱚᱜᱼᱚᱭ ᱱᱚᱣᱟ ᱢᱤᱫᱴᱟᱝ ᱦᱮᱱᱰ ᱵᱮᱜᱽ, ᱛᱟᱭ ᱛᱚ? ᱟᱨ ᱫᱮᱠᱷᱤ, ᱫᱮᱠᱷᱤ᱾ ᱫᱩᱭ᱾ ᱱᱚᱣᱟ ᱫᱚ ᱦᱩᱰᱤᱧᱟᱜ᱾ ᱱᱚᱣᱟ ᱟᱹᱰᱤ ᱪᱚᱨᱚᱠ ᱧᱮᱞᱚᱜ ᱠᱟᱱᱟ, ᱧᱮᱞ ᱛᱟᱵᱚᱱ ᱯᱮ᱾ ᱟᱨ ᱧᱮᱞ ᱢᱮ ᱥᱳᱱᱟ, ᱧᱮᱞ ᱢᱮ, ᱟᱢ ᱱᱚᱝᱠᱟ ᱤᱨᱤᱞ ᱠᱩᱲᱤ ᱠᱚ ᱞᱟᱹᱜᱤᱫ ᱠᱤᱨᱤᱧ ᱟᱠᱟᱫᱟᱢ ᱛᱤᱥ ᱦᱚᱸ? ᱧᱮᱞ ᱢᱮ, ᱧᱮᱞ ᱢᱮ᱾ ᱟᱡ ᱨᱮᱱ ᱤᱨᱤᱞ ᱠᱩᱲᱤ ᱠᱚ ᱞᱟᱹᱜᱤᱫ᱾ ᱦᱳᱭ, ᱦᱩᱰᱤᱧ ᱦᱩᱰᱤᱧ ᱤᱨᱤᱞ ᱠᱩᱲᱤ ᱠᱚ ᱞᱟᱹᱜᱤᱫ᱾ ᱠᱩᱲᱤ ᱫᱚ ᱵᱟᱝ᱾ ᱛᱟᱦᱞᱮ ᱪᱮᱫ? ᱛᱟᱦᱞᱮ ᱫᱚ ᱪᱮᱫ? ᱱᱩᱝᱠᱩ ᱦᱩᱰᱤᱧ ᱦᱩᱰᱤᱧ ᱫᱚ ᱚᱠᱚᱭ ᱠᱚ ᱞᱟᱹᱜᱤᱫ? ᱤᱭᱟ, ᱤᱭᱟ᱾ ᱟᱨ ᱯᱩᱱᱭᱟ ᱵᱮᱜᱽ᱾ ᱯᱩᱱ ᱵᱮᱜᱽ ᱜᱮ ᱦᱟᱛᱟᱣ ᱠᱟᱢ ᱠᱷᱟᱹᱞᱤ? ᱟᱨ ᱪᱮᱫ ᱠᱚ ᱦᱟᱛᱟᱣ ᱠᱮᱜᱼᱟᱢ? ᱟᱢ ᱫᱚ? ᱟᱢ ᱦᱚᱸ ᱦᱟᱛᱟᱣ ᱠᱟᱢ? ᱦᱟᱸᱰᱮ ᱧᱮᱞ ᱢᱮ᱾ ᱛᱤᱱᱟᱹᱜ ᱪᱚᱨᱚᱠ᱾ ᱠᱤᱨᱤᱧ ᱠᱟᱫᱮᱭᱟ? ᱚ, ᱟᱨ ᱚᱠᱚᱭ ᱠᱚ ᱪᱮᱫ ᱠᱚ ᱠᱤᱨᱤᱧ ᱠᱟᱜ ᱯᱮ, ᱫᱮᱠᱷᱟᱣ ᱞᱮᱯᱮ᱾ ᱟᱢᱟᱜ ᱪᱚᱥᱢᱟ ᱫᱮᱠᱷᱟᱭ ᱛᱟᱢ᱾ ᱟᱢᱟᱜ ᱪᱚᱥᱢᱟ? ᱚᱱᱟ ᱫᱚ ᱥᱟᱺᱜᱤᱧ ᱨᱮ᱾ ᱚᱱᱟ ᱫᱚ ᱜᱟᱯᱟ᱾ ᱜᱟᱯᱟ᱾ ᱟᱨᱚ ᱟᱹᱰᱤ ᱜᱟᱱ ᱠᱤᱪᱷᱩ ᱠᱤᱨᱤᱧ ᱦᱩᱭ ᱠᱟᱱᱟ, ᱚᱱᱟ ᱠᱚᱫᱚ ᱱᱤᱛᱚᱜ ᱵᱟᱞᱮ ᱫᱮᱠᱷᱟᱣ ᱞᱮᱱᱟ, ᱚᱱᱟ ᱠᱚᱫᱚ ᱜᱟᱯᱟ, ᱢᱟᱱᱮ ᱱᱮᱠᱥᱴ ᱵᱞᱚᱜ ᱨᱮ ᱧᱮᱞ ᱫᱟᱲᱮᱭᱟᱜᱼᱟ ᱯᱮ᱾ ᱟᱨ ᱱᱚᱜᱼᱚᱭ ᱞᱟᱥᱴ ᱪᱮᱫ ᱢᱤᱫᱴᱟᱝ ᱧᱮᱞ ᱧᱟᱢ ᱟᱠᱟᱭ, ᱫᱮᱠᱷᱤ᱾ ᱪᱮᱫᱠᱟ ᱠᱚᱭᱚᱜ ᱠᱤᱫᱤᱧᱟ᱾ ᱫᱮᱠᱷᱤ᱾ ᱫᱮᱠᱷᱤ, ᱫᱮᱠᱷᱤ, ᱫᱮᱠᱷᱤ᱾ ᱣᱟᱣ᱾ ᱴᱷᱤᱠ ᱜᱮᱭᱟ, ᱟᱹᱰᱤ ᱪᱚᱨᱚᱠ ᱧᱮᱞᱚᱜ ᱠᱟᱱᱟ᱾ ᱯᱩᱨᱤ ᱨᱮ ᱦᱮᱡ ᱠᱟᱱᱟ, ᱱᱚᱰᱮᱱᱟᱜ ᱱᱤᱥᱟᱱᱤ ᱢᱟ ᱤᱫᱤ ᱫᱚᱨᱠᱟᱨ, ᱛᱚ ᱚᱱᱟ ᱠᱷᱟᱹᱛᱤᱨ ᱛᱮ ᱱᱚᱜᱼᱚᱭ ᱡᱚᱜᱚᱱᱱᱟᱛᱷ, ᱵᱚᱞᱚᱨᱟᱢ ᱟᱨ ᱥᱩᱵᱷᱚᱫᱨᱟ ᱦᱩᱰᱤᱧ ᱥᱮ ᱟᱹᱜᱩ ᱠᱟᱜ ᱠᱚ, ᱦᱩᱰᱤᱧ ᱢᱤᱫᱴᱮᱱ ᱢᱩᱨᱛᱤ, ᱟᱹᱰᱤ ᱪᱚᱨᱚᱠ ᱧᱮᱞᱚᱜ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱟᱞᱮ ᱟᱨ ᱪᱮᱫ ᱦᱚᱸ ᱵᱟᱝᱟ, ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ᱾ ᱡᱚᱢᱟᱜ ᱫᱚ ᱚᱸᱰᱮ ᱢᱮᱱᱟᱜ ᱜᱮᱭᱟ, ᱱᱤᱛᱚᱜ ᱜᱮ ᱢᱟ ᱡᱚᱛᱚ ᱞᱟᱹᱜᱤᱫ ᱞᱩ ᱦᱩᱭᱱᱟ᱾ ᱛᱟᱨᱯᱚᱨᱮ ᱱᱤᱛᱚᱜ ᱡᱚᱢ ᱵᱟᱲᱟ ᱠᱟᱛᱮ ᱡᱟᱹᱯᱤᱫ, ᱠᱟᱨᱚᱱ ᱜᱟᱯᱟ ᱥᱮᱛᱟᱜ ᱨᱮ ᱟᱨᱚ ᱵᱮᱨᱮᱫ ᱠᱟᱛᱮ ᱯᱷᱳᱴᱳ ᱩᱴᱷᱟᱹᱣ ᱦᱩᱭᱩᱜᱼᱟ ᱱᱟᱦᱟᱜ, ᱱᱟ? ᱛᱚ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱞᱮᱜᱮ ᱵᱚᱱ᱾ ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫ ᱞᱮᱜᱮ ᱞᱟᱝ᱾ ᱦᱳᱭ, ᱦᱳᱭ, ᱟᱫᱚ ᱛᱮᱦᱮᱧ ᱫᱚ ᱞᱟᱦᱟ ᱨᱮᱜᱮ ᱞᱟᱹᱭ ᱞᱮᱜ ᱡᱮ ᱛᱮᱦᱮᱧ ᱫᱚ ᱡᱟᱹᱥᱛᱤ ᱟᱫᱚ ᱵᱟᱵᱚᱱ ᱥᱮᱬᱟᱭᱟ᱾ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ, ᱦᱩᱰᱤᱧ ᱥᱟ ᱫᱚ ᱵᱟᱝᱟ, ᱵᱟᱝ ᱵᱟᱝ ᱛᱮ ᱟᱹᱰᱤ ᱥᱮᱬᱟ ᱟᱠᱟᱱᱟ᱾ ᱛᱚ ᱛᱚ ᱟᱞᱚᱯᱮ ᱟᱹᱲᱤᱥᱚᱜᱼᱟ, ᱡᱩᱫᱤ ᱱᱤᱛ ᱫᱷᱟᱹᱵᱤᱡ ᱧᱮᱞᱮᱜᱼᱟ ᱯᱮ, ᱛᱚ ᱟᱞᱚᱯᱮ ᱢᱚᱱᱮ ᱠᱚ ᱟᱹᱲᱤᱥᱟ, ᱡᱩᱫᱤ ᱪᱮᱫᱠᱟ ᱵᱩᱡᱷᱟᱹᱣ ᱠᱮᱜᱼᱟ ᱯᱮ, ᱱᱤᱦᱟᱹᱛᱤ ᱠᱚᱢᱮᱱᱴ ᱵᱚᱠᱥ ᱨᱮ ᱱᱤᱛ ᱫᱷᱟᱹᱵᱤᱡ ᱧᱮᱞ ᱟᱠᱟᱫ ᱯᱮ, ᱢᱟᱱᱮ ᱠᱟᱹᱴᱤᱡ ᱪᱩᱞᱩᱝ ᱠᱚᱢᱮᱱᱴ ᱵᱚᱠᱥ ᱨᱮ ᱞᱟᱹᱭ ᱠᱟᱛᱮ ᱡᱟᱱᱟᱣ ᱞᱤᱧ ᱯᱮ ᱪᱮᱫᱠᱟ ᱵᱷᱤᱰᱤᱭᱳ ᱛᱟᱦᱮᱸ ᱞᱮᱱᱟ᱾ ᱟᱥᱟᱭᱮᱱᱟ ᱵᱷᱤᱰᱤᱭᱳ ᱠᱩᱥᱤᱭᱟᱜ ᱯᱮ, ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱮᱭ, ᱡᱚᱛᱚ ᱦᱚᱲ ᱛᱮ ᱥᱟᱹᱜᱩᱱ ᱧᱤᱫᱟᱹ ᱞᱟᱹᱭ ᱯᱮ, ᱵᱟᱭ ᱵᱟᱭ, ᱴᱟᱴᱟ᱾ ᱡᱚᱛᱚ ᱦᱚᱲ ᱛᱮ᱾ ᱮᱭ᱾ ᱴᱟᱴᱟ᱾ ᱴᱟᱴᱟ᱾ ᱥᱟᱹᱜᱩᱱ ᱧᱤᱫᱟᱹ᱾